ᱡᱤᱦᱩ ᱪᱮᱬᱮ ᱞᱤᱴᱩᱨ ᱟᱲᱟᱝ ᱛᱮ, ᱟᱹᱫᱤᱢ ᱡᱟᱹᱛᱤ ᱟᱭᱳ ᱟᱲᱟᱝ ᱛᱮ᱾ ᱟᱹᱫᱤᱢ ᱡᱟᱹᱛᱤ ᱟᱭᱳ ᱟᱲᱟᱝ ᱛᱮ᱾ ᱡᱚᱦᱟᱨ ᱜᱮ ᱜᱟᱛᱮ ᱠᱚ, ᱤᱧ ᱥᱟᱱᱛᱤ ᱦᱮᱢᱵᱨᱚᱢ ᱟᱨ ᱱᱚᱣᱟ ᱟᱹᱫᱤᱢ ᱢᱟᱨᱥᱟᱞ ᱱᱤᱭᱩᱡᱽ ᱨᱮ ᱥᱟᱱᱟᱢ ᱠᱚ ᱥᱟᱹᱜᱩᱱ ᱟᱛᱟᱝ ᱫᱟᱨᱟᱢᱮᱫ ᱯᱮᱭᱟ᱾ ᱛᱚ ᱜᱟᱛᱮ ᱠᱚ, ᱛᱮᱦᱮᱧ ᱫᱚ ᱱᱟᱦᱟᱜ ᱱᱚᱰᱮ ᱥᱠᱩᱞ ᱱᱟᱦᱟᱜ ᱤᱧ ᱦᱮᱡ ᱟᱠᱟᱱᱟ, ᱡᱟᱦᱟᱸ ᱫᱚ ᱠᱞᱟᱥ ᱱᱟᱦᱟᱜ, ᱡᱟᱦᱟᱸ ᱥᱟᱱᱛᱷᱟᱞᱤ ᱛᱮ ᱟᱵᱚ ᱟᱥᱲᱟ ᱵᱚᱱ ᱢᱮᱱᱮᱜᱼᱟ ᱱᱟᱦᱟᱜ᱾ ᱟᱨ ᱱᱚᱣᱟ ᱫᱚ ᱱᱟᱦᱟᱜ ᱜᱤᱫᱽᱨᱟᱹ ᱯᱟᱲᱦᱟᱣ ᱡᱚᱠᱷᱚᱱ ᱤᱧ ᱦᱮᱡ ᱟᱠᱟᱱᱟ, ᱡᱟᱦᱟᱸ ᱫᱚ ᱟᱵᱚ ᱨᱟᱡᱽᱱᱚᱜᱚᱨ ᱵᱞᱚᱠ ᱨᱮ ᱱᱟᱦᱟᱜ ᱱᱚᱣᱟ ᱥᱟᱱᱛᱷᱟᱞᱤ ᱚᱞᱪᱤᱠᱤ ᱥᱟᱢᱟᱨ ᱠᱮᱢᱯ ᱱᱟᱦᱟᱜ ᱡᱟᱦᱟᱸ ᱠᱚ ᱠᱷᱩᱞᱟᱹᱣ ᱟᱠᱟᱫᱼᱟ, ᱱᱚᱣᱟ ᱜᱚᱨᱢᱤ ᱪᱷᱩᱴᱤ ᱨᱮ ᱡᱟᱦᱟᱸ ᱜᱤᱫᱽᱨᱟᱹ ᱠᱚ ᱞᱟᱵᱷ ᱠᱚ ᱦᱟᱛᱟᱣ ᱫᱟᱲᱮᱭᱟᱜ ᱢᱟ, ᱡᱮ ᱟᱵᱚᱣᱟᱜ ᱚᱞᱪᱤᱠᱤ ᱠᱚ ᱥᱮᱪᱮᱫ ᱫᱟᱲᱮᱭᱟᱜ ᱢᱟ ᱢᱮᱱᱛᱮ᱾ ᱚᱱᱟ ᱤᱫᱤ ᱠᱟᱛᱮ ᱜᱮ ᱱᱟᱦᱟᱜ ᱱᱚᱰᱮ ᱜᱤᱫᱽᱨᱟᱹ ᱯᱟᱲᱦᱟᱣ ᱱᱟᱦᱟᱜ ᱤᱧ ᱦᱤᱡᱩᱜ ᱠᱟᱱᱟ ᱤᱧ ᱱᱟᱦᱟᱜ᱾ ᱛᱚ ᱠᱚᱱᱴᱤᱱᱤᱭᱩ ᱱᱚᱣᱟ ᱵᱷᱤᱰᱤᱭᱳ ᱧᱮᱞ ᱛᱟᱵᱚᱱ ᱯᱮ ᱮᱦᱚᱵ ᱠᱷᱚᱱᱟᱜ ᱢᱩᱪᱟᱹᱫ, ᱟᱨ ᱡᱩᱫᱤ ᱯᱮ ᱠᱩᱥᱤᱭᱟᱜᱼᱟ ᱛᱟᱵᱚᱱ ᱞᱟᱭᱤᱠ ᱯᱮ, ᱥᱮᱭᱟᱨ ᱯᱮ᱾ ᱟᱨ ᱟᱹᱛᱩ ᱟᱹᱛᱩ ᱥᱠᱩᱞ, ᱡᱚᱛᱚ ᱥᱠᱩᱞ ᱨᱮ ᱱᱟᱦᱟᱜ ᱠᱞᱟᱥ ᱦᱩᱭᱩᱜ ᱠᱟᱱᱟ᱾ ᱛᱚ ᱤᱧ ᱦᱚᱸ ᱱᱟᱦᱟᱜ ᱤᱧ ᱯᱟᱲᱦᱟᱣᱮᱫ ᱠᱚᱣᱟ ᱱᱚᱣᱟ ᱰᱟᱸᱰᱚ ᱟᱹᱛᱩ ᱨᱮᱜᱮ ᱱᱟᱦᱟᱜ, ᱟᱞᱮ ᱟᱹᱛᱩ ᱨᱮᱜᱮ ᱤᱧ ᱫᱚ᱾ ᱛᱚ ᱴᱷᱤᱠ ᱜᱮᱭᱟ, ᱛᱚᱵᱮ ᱠᱷᱟᱱ ᱧᱮᱞ ᱛᱟᱵᱚᱱ ᱯᱮ ᱵᱷᱤᱰᱤᱭᱳ ᱪᱮᱫ ᱞᱮᱠᱟ ᱱᱟᱦᱟᱜ ᱵᱮᱱᱟᱜ ᱠᱟᱱᱟ᱾ ᱟᱨ ᱱᱚᱜᱼᱚ ᱱᱚᱝᱠᱟ ᱱᱟᱦᱟᱜ ᱜᱤᱫᱽᱨᱟᱹ ᱠᱚᱠᱚ ᱦᱮᱡ ᱤᱫᱤᱜ ᱠᱟᱱᱟ ᱱᱟᱦᱟᱜ ᱠᱟᱹᱡ ᱠᱟᱹᱡ ᱛᱮ, ᱡᱟᱹᱥᱛᱤ ᱟᱹᱣᱨᱤ ᱠᱚ ᱦᱤᱡᱩᱜᱼᱟ, ᱦᱤᱡᱩᱜ ᱞᱟᱹᱜᱤᱫᱚᱜ ᱠᱚ ᱜᱤᱫᱽᱨᱟᱹ ᱠᱚ᱾ ᱟᱨ ᱱᱚᱰᱮ ᱱᱚᱣᱟ ᱥᱠᱩᱞ ᱨᱮᱜᱮ ᱱᱟᱦᱟᱜ, ᱱᱚᱣᱟ ᱰᱟᱸᱰᱚ ᱥᱠᱩᱞ ᱨᱮᱜᱮ ᱱᱟᱦᱟᱜ ᱤᱧ ᱯᱟᱲᱦᱟᱣᱮᱫ ᱠᱚᱣᱟ ᱜᱤᱫᱽᱨᱟᱹ ᱫᱚ᱾ ᱧᱮᱞ ᱫᱟᱲᱮᱭᱟᱠᱚ ᱠᱟᱱᱟ ᱯᱮ, ᱢᱤᱫᱴᱤᱡ ᱵᱟᱨᱭᱟ ᱜᱤᱫᱽᱨᱟᱹ ᱠᱚ ᱦᱮᱡ ᱤᱫᱤᱜ ᱠᱟᱱᱟ ᱠᱚ᱾ ᱟᱨ 7ᱴᱟ ᱠᱚ ᱥᱟᱰᱮ ᱩᱛᱟᱹᱨ ᱮᱱᱟ, 7 ᱵᱟᱡᱮ ᱠᱷᱚᱱ 9 ᱵᱟᱡᱮ ᱫᱷᱟᱹᱵᱤᱡ ᱱᱟᱦᱟᱜ ᱠᱞᱟᱥ ᱨᱮᱭᱟᱜ ᱴᱟᱭᱢᱤᱝ ᱢᱮᱱᱟᱜᱼᱟ᱾ ᱛᱚ ᱱᱚᱣᱟ ᱴᱟᱭᱢᱤᱝ ᱨᱮᱜᱮ ᱱᱟᱦᱟᱜ ᱜᱤᱫᱽᱨᱟᱹ ᱞᱮ ᱯᱟᱲᱦᱟᱣᱮᱫ ᱠᱚᱣᱟ᱾ ᱛᱚ ᱴᱷᱤᱠ ᱜᱮᱭᱟ, ᱛᱚᱵᱮ ᱠᱷᱟᱱ ᱧᱮᱞ ᱛᱟᱵᱚᱱ ᱯᱮ ᱵᱷᱤᱰᱤᱭᱳ ᱱᱟᱦᱟᱜ ᱪᱮᱫ ᱞᱮᱠᱟ ᱵᱮᱱᱟᱜ ᱠᱟᱱᱟ, ᱛᱤᱱᱟᱹᱜ ᱜᱤᱫᱽᱨᱟᱹ ᱠᱚ ᱦᱤᱡᱩᱜ ᱠᱟᱱᱟ, ᱪᱮᱫ ᱞᱮᱠᱟ ᱱᱟᱦᱟᱜ ᱤᱧ ᱪᱮᱫ ᱮᱫ ᱠᱚᱣᱟ, ᱚᱱᱟ ᱠᱚ ᱛᱟᱵᱚᱱ ᱧᱮᱞ ᱯᱮ᱾ ᱟᱨ ᱡᱩᱫᱤ ᱯᱮ ᱠᱩᱥᱤᱭᱟᱜᱼᱟ ᱵᱷᱤᱰᱤᱭᱳ ᱠᱚ, ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱟᱨ ᱡᱩᱫᱤ ᱱᱚᱣᱟ ᱪᱮᱱᱮᱞ ᱯᱮ ᱱᱟᱣᱟ ᱜᱮᱭᱟ, ᱪᱮᱱᱮᱞ ᱠᱚ ᱥᱟᱵᱥᱠᱨᱟᱭᱤᱵ ᱠᱟᱜ ᱛᱟᱵᱚᱱ ᱯᱮ᱾ ᱱᱤᱭᱟᱹ ᱠᱚ ᱢᱮᱱ ᱵᱟᱲᱟ ᱠᱟᱛᱮ ᱜᱮ ᱱᱟᱦᱟᱜ ᱵᱷᱤᱰᱤᱭᱳ ᱮᱛᱚᱦᱚᱵᱮᱜᱼᱟ᱾ ᱛᱚ ᱪᱚᱞᱚ ᱵᱚᱱ ᱛᱚᱵᱮ ᱠᱷᱟᱱ ᱵᱷᱤᱰᱤᱭᱳ ᱵᱚᱱ ᱧᱮᱞᱟ᱾ ᱱᱚᱣᱟ ᱫᱚ ᱠᱟᱱᱟ ᱪᱷᱟᱯᱟ ᱚᱞ, ᱦᱮᱸ ᱪᱮ? ᱱᱚᱣᱟ ᱫᱚ ᱪᱷᱟᱯᱟ ᱚᱞ, ᱡᱟᱦᱟᱸ ᱠᱮᱯᱤᱴᱟᱞ ᱞᱮᱴᱟᱨ ᱢᱮᱱᱟᱜᱼᱟ᱾ ᱦᱳᱭ᱾ ᱟᱸᱡᱚᱢ ᱯᱮ, ᱤᱧᱟᱹᱜ ᱞᱟᱭᱤᱱ ᱛᱮ ᱢᱮᱱ ᱯᱮ, ᱦᱳᱭ᱾ ᱚ, ᱚᱨ, ᱚᱜ, ᱚᱝ, ᱚᱞ᱾ ᱟ, ᱟᱨ, ᱟᱡ, ᱟᱢ, ᱳ᱾ ᱤ, ᱤᱥ, ᱤ, ᱵᱚᱱ ᱪᱤᱠᱤ ᱫᱩᱞᱟᱹᱲᱟ ᱵᱚᱱ, ᱫᱟᱫᱟ ᱫᱩᱞᱟᱹᱲᱟ ᱵᱚᱱ ᱪᱤᱠᱤ ᱫᱩᱞᱟᱹᱲᱟ ᱵᱚᱱ᱾ ᱫᱩᱞᱟᱹᱲᱟ ᱵᱚᱱ ᱪᱤᱠᱤ ᱫᱩᱞᱟᱹᱲᱟ ᱵᱚᱱ, ᱫᱟᱫᱟ ᱫᱩᱞᱟᱹᱲᱟ ᱵᱚᱱ ᱪᱤᱠᱤ ᱫᱩᱞᱟᱹᱲᱟ ᱵᱚᱱ᱾ ᱜᱤᱫᱟᱹᱨ ᱯᱤᱫᱟᱹᱨ ᱛᱮ ᱞᱟᱦᱟᱜ ᱟᱵᱚᱱ ᱥᱟᱱᱟᱢ ᱠᱚᱜᱮ ᱛᱟᱣ ᱛᱟᱣ ᱛᱮ᱾ ᱦᱟᱲᱟᱢ ᱵᱩᱲᱦᱤ ᱫᱩᱞᱟᱹᱲ ᱜᱤᱫᱟᱹᱨ ᱛᱮ ᱞᱟᱦᱟᱜ ᱟᱵᱚᱱ ᱥᱟᱱᱟᱢ ᱠᱚᱜᱮ᱾ ᱵᱟᱝ, ᱟᱸᱡᱚᱢ ᱯᱮ᱾ ᱦᱟᱲᱟᱢ ᱵᱩᱰᱷᱤ ᱜᱤᱫᱟᱹᱨ ᱯᱤᱫᱟᱹᱨ ᱛᱮ, ᱦᱟᱲᱟᱢ ᱵᱩᱰᱷᱤ ᱜᱤᱫᱟᱹᱨ ᱯᱤᱫᱟᱹᱨ ᱛᱮ, ᱟᱨ ᱞᱟᱦᱟᱜ ᱟᱵᱚᱱ ᱥᱟᱱᱟᱢ ᱠᱚᱜᱮ ᱛᱟᱣ ᱛᱟᱣ ᱛᱮ, ᱛᱟᱣ ᱛᱟᱣ ᱛᱮ, ᱦᱮᱸ ᱪᱮ? ᱪᱚᱞᱚ᱾ ᱦᱟᱲᱟᱢ ᱵᱩᱰᱷᱤ ᱜᱤᱫᱟᱹᱨ ᱯᱤᱫᱟᱹᱨ ᱛᱮ, ᱞᱟᱦᱟᱜ ᱟᱵᱚᱱ ᱥᱟᱱᱟᱢ ᱠᱚᱜᱮ ᱛᱟᱣ ᱛᱟᱣ ᱛᱮ᱾ ᱦᱟᱲᱟᱢ ᱵᱩᱰᱷᱤ ᱜᱤᱫᱟᱹᱨ ᱯᱤᱫᱟᱹᱨ ᱛᱮ, ᱞᱟᱦᱟᱜ ᱟᱵᱚᱱ ᱥᱟᱱᱟᱢ ᱠᱚᱜᱮ ᱛᱟᱣ ᱛᱟᱣ ᱠᱚᱜᱮ ᱛᱟᱣ ᱛᱟᱣ ᱛᱮ᱾ ᱪᱚᱞᱚ᱾ ᱦᱟᱲᱟᱢ ᱵᱩᱰᱷᱤ ᱜᱤᱫᱟᱹᱨ ᱯᱤᱫᱟᱹᱨ ᱛᱮ, ᱞᱟᱦᱟᱜ ᱟᱵᱚᱱ ᱥᱟᱱᱟᱢ ᱠᱚᱜᱮ ᱛᱟᱣ ᱛᱟᱣ ᱛᱮ᱾ ᱫᱩᱞᱟᱹᱲᱟ ᱵᱚᱱ ᱡᱟᱹᱛᱤ ᱫᱩᱞᱟᱹᱲᱟ ᱵᱚᱱ, ᱫᱟᱫᱟ ᱫᱩᱞᱟᱹᱲᱟ ᱵᱚᱱ ᱫᱷᱚᱨᱢ ᱫᱩᱞᱟᱹᱲᱟ᱾ ᱫᱩᱞᱟᱹᱲᱟ ᱵᱚᱱ ᱡᱟᱹᱛᱤ ᱫᱩᱞᱟᱹᱲᱟ ᱵᱚᱱ, ᱫᱟᱫᱟ ᱫᱩᱞᱟᱹᱲᱟ ᱵᱚᱱ ᱫᱷᱚᱨᱢ ᱫᱩᱞᱟᱹᱲᱟ ᱵᱚᱱ᱾ ᱫᱚᱦᱲᱟ ᱛᱮ ᱢᱮᱱ ᱯᱮ᱾ ᱱᱟᱛᱮ ᱵᱷᱤᱱᱟᱹ ᱵᱚᱱ ᱡᱟᱹᱛᱤ ᱫᱩᱞᱟᱹᱲᱟ ᱵᱚᱱ, ᱫᱟᱫᱟ ᱫᱩᱞᱟᱹᱲᱟ ᱵᱚᱱ ᱫᱷᱚᱨᱢ ᱫᱩᱞᱟᱹᱲᱟ ᱵᱚᱱ᱾ ᱫᱩᱞᱟᱹᱲᱟ ᱵᱚᱱ ᱡᱟᱹᱛᱤ ᱫᱩᱞᱟᱹᱲᱟ ᱵᱚᱱ, ᱫᱟᱫᱟ ᱫᱩᱞᱟᱹᱲᱟ ᱵᱚᱱ ᱫᱷᱚᱨᱢ ᱫᱩᱞᱟᱹᱲᱟ ᱵᱚᱱ᱾ ᱫᱩᱞᱟᱹᱲᱟ ᱵᱚᱱ ᱪᱤᱠᱤ ᱫᱩᱞᱟᱹᱲᱟ ᱵᱚᱱ, ᱫᱟᱫᱟ ᱫᱩᱞᱟᱹᱲᱟ ᱵᱚᱱ ᱪᱤᱠᱤ ᱫᱩᱞᱟᱹᱲᱟ ᱵᱚᱱ᱾ ᱫᱩᱞᱟᱹᱲᱟ ᱵᱚᱱ ᱪᱤᱠᱤ ᱫᱩᱞᱟᱹᱲᱟ ᱵᱚᱱ, ᱫᱟᱫᱟ ᱫᱩᱞᱟᱹᱲᱟ ᱵᱚᱱ ᱪᱤᱠᱤ ᱪᱤᱠᱤ ᱫᱩᱞᱟᱹᱲᱟᱵᱚ, ᱫᱟᱫᱟ ᱫᱩᱞᱟᱹᱲᱟᱵᱚ, ᱪᱤᱠᱤ ᱫᱩᱞᱟᱹᱲᱟᱵᱚ᱾ ᱫᱩᱞᱟᱹᱲᱟᱵᱚᱱ ᱪᱤᱠᱤ ᱫᱩᱞᱟᱹᱲᱟᱵᱚᱱ, ᱫᱟᱫᱟ ᱫᱩᱞᱟᱹᱲᱟᱵᱚᱱ ᱪᱤᱠᱤ ᱫᱩᱞᱟᱹᱲᱟᱵᱚᱱ᱾ ᱫᱩᱞᱟᱹᱲᱟᱵᱚᱱ ᱪᱤᱠᱤ ᱫᱩᱞᱟᱹᱲᱟᱵᱚᱱ, ᱫᱟᱫᱟ ᱫᱩᱞᱟᱹᱲᱟᱵᱚᱱ ᱪᱤᱠᱤ ᱫᱩᱞᱟᱹᱲᱟᱵᱚᱱ᱾ ᱫᱩᱞᱟᱹᱲᱟᱵᱚᱱ ᱪᱤᱠᱤ ᱫᱩᱞᱟᱹᱲᱟᱵᱚᱱ, ᱫᱟᱫᱟ ᱫᱩᱞᱟᱹᱲᱟᱵᱚᱱ ᱪᱤᱠᱤ ᱫᱩᱞᱟᱹᱲᱟᱵᱚᱱ᱾ ᱴᱷᱤᱠ ᱜᱮᱭᱟ᱾ ᱩᱪ, ᱩᱫ, ᱩᱭ, ᱩᱭ᱾ ᱮ, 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 ᱮ᱾ ᱱᱚᱣᱟ ᱦᱩᱭᱩᱜ ᱠᱟᱱᱟ ᱱᱟᱦᱟᱜ ᱚᱞᱪᱤᱠᱤ ᱠᱞᱟᱥ᱾ ᱱᱚᱣᱟ ᱫᱚ 22 ᱢᱟᱭ ᱠᱷᱚᱱᱟᱜ ᱱᱟᱦᱟᱜ ᱥᱴᱟᱨᱴ ᱦᱩᱭ ᱟᱠᱟᱱᱟ ᱱᱟᱦᱟᱜ ᱟᱨ 10 ᱡᱩᱱ ᱫᱷᱟᱹᱵᱤᱡ ᱱᱟᱦᱟᱜ ᱪᱟᱞᱟᱜᱼᱟ, 10 ᱡᱩᱱ ᱫᱷᱟᱹᱵᱤᱡ ᱱᱟᱦᱟᱜ ᱪᱟᱞᱟᱜᱼᱟ ᱠᱞᱟᱥ᱾ ᱛᱚ ᱪᱮᱫᱟᱜ ᱥᱮ 11 ᱛᱟᱹᱨᱤᱠᱷ ᱛᱟᱠᱚ ᱱᱟᱦᱟᱜ ᱜᱤᱫᱽᱨᱟᱹ ᱠᱚᱣᱟᱜ ᱥᱠᱩᱞ ᱠᱷᱩᱞᱟᱹᱜ ᱠᱟᱱ ᱛᱟᱠᱚᱣᱟ᱾ ᱛᱚ 10 ᱡᱩᱱ ᱫᱷᱟᱹᱵᱤᱡ ᱱᱟᱦᱟᱜ ᱠᱞᱟᱥ ᱞᱮ ᱦᱟᱛᱟᱣ ᱛᱟᱠᱚᱣᱟ ᱜᱤᱫᱽᱨᱟᱹ ᱠᱚᱣᱟᱜ, ᱟᱨ ᱱᱚᱣᱟ ᱚᱞᱪᱤᱠᱤ ᱠᱞᱟᱥ, ᱟᱨ ᱤᱥᱠᱮ ᱵᱟᱫ ᱱᱟᱦᱟᱜ ᱟᱠᱚ ᱥᱠᱩᱞ ᱠᱚ ᱪᱟᱞᱟᱣ ᱫᱟᱲᱮᱭᱟᱜᱼᱟ᱾ ᱪᱮᱫᱟᱜ ᱥᱮ ᱱᱚᱣᱟ ᱜᱚᱨᱢᱤ ᱪᱷᱩᱴᱤ ᱨᱮ ᱜᱤᱫᱽᱨᱟᱹ ᱡᱟᱦᱟᱸ ᱞᱮᱠᱟ ᱠᱚ ᱥᱮᱪᱮᱫᱚᱜ ᱢᱟ, ᱟᱵᱚᱣᱟᱜ ᱚᱞᱪᱤᱠᱤ ᱱᱚᱣᱟ ᱞᱟᱦᱟᱜ ᱛᱟᱵᱚᱱ ᱢᱟ, ᱚᱱᱟ ᱤᱫᱤ ᱠᱟᱛᱮ ᱱᱟᱦᱟᱜ ᱯᱟᱲᱦᱟᱣ ᱦᱩᱭᱩᱜ ᱠᱟᱱᱟ ᱜᱤᱫᱽᱨᱟᱹ ᱫᱚ᱾ ᱛᱚ ᱴᱷᱤᱠ ᱜᱮᱭᱟ ᱛᱚᱵᱮ᱾ ᱥᱟᱵ ᱢᱮ᱾